ᱮᱴᱤᱴᱤᱭᱩᱰ ᱵᱚᱱ ᱧᱮᱞᱟ ᱱᱤᱛᱚᱜ᱾ ᱦᱮᱸ, ᱢᱟ ᱪᱚᱞᱚ᱾ ᱱᱩᱭᱟᱜ ᱮᱴᱤᱴᱤᱭᱩᱰ ᱟᱹᱰᱤ ᱦᱟᱨᱰ ᱜᱮᱭᱟ, ᱱᱤᱛᱚᱜ ᱵᱚᱱ ᱧᱮᱞᱟ᱾ ᱢᱤᱫᱴᱮᱱ ᱜᱳᱞᱯᱩᱨ ᱪᱟᱸᱫᱣᱟ ᱨᱮ ᱢᱮᱱᱟᱭᱟ᱾ ᱵᱤᱲᱤ ᱧᱩ ᱨᱮᱭᱟᱜ ᱱᱩᱭᱟᱜ ᱫᱤᱦᱟᱹᱛᱤ ᱥᱴᱟᱭᱤᱞ ᱵᱚᱱ ᱧᱮᱞ ᱛᱟᱭᱟ ᱱᱤᱛᱚᱜ᱾ ᱮᱦᱚᱵ ᱠᱮᱫᱟ᱾ ᱟᱹᱰᱤ ᱢᱩᱥᱠᱤᱞ ᱛᱮ ᱱᱩᱭ ᱥᱟᱞᱟᱜ ᱧᱟᱯᱟᱢ ᱦᱩᱭ ᱠᱟᱱᱟ ᱵᱚᱭᱦᱟ ᱠᱚ, ᱟᱯᱮ ᱧᱮᱞ ᱛᱟᱵᱚᱱ ᱯᱮ ᱱᱩᱭ ᱫᱤᱦᱟᱹᱛᱤ ᱥᱴᱟᱭᱤᱞ ᱱᱚᱣᱟ ᱵᱤᱲᱤ ᱨᱮᱭᱟᱜ ᱟᱵᱚᱣᱟᱜ ᱩᱫᱩᱜ ᱵᱚᱱᱟ᱾ ᱧᱟᱯᱟᱢ ᱠᱟᱱᱟᱞᱮ ᱱᱩᱭ ᱥᱟᱞᱟᱜ ᱡᱟᱦᱟᱸ ᱞᱮᱠᱟᱛᱮ, ᱟᱹᱰᱤ ᱫᱤᱱ ᱠᱷᱚᱱ ᱧᱟᱯᱟᱢᱚᱜ ᱨᱮᱭᱟᱜ ᱛᱟᱦᱮᱸ ᱠᱟᱱᱟ᱾ ᱩᱱᱠᱩ ᱠᱟᱱᱟ ᱠᱚ᱾ ᱵᱚᱭᱦᱟ ᱠᱚ, ᱟᱹᱰᱤ ᱠᱩᱥᱤ ᱨᱟᱹᱥᱠᱟᱹ ᱞᱮ ᱟᱹᱭᱠᱟᱹᱣ ᱠᱮᱫᱟ ᱱᱩᱭ ᱥᱟᱞᱟᱜ ᱧᱟᱯᱟᱢ ᱠᱟᱛᱮ᱾ ᱟᱨ ᱯᱮ ᱧᱮᱞ ᱫᱟᱲᱮᱭᱟᱜᱼᱟ ᱱᱤᱛᱚᱜ ᱱᱩᱭᱟᱜ ᱠᱟᱞᱟ ᱵᱚᱱ ᱧᱮᱞ ᱛᱟᱭᱟ᱾ ᱵᱚᱞᱮ ᱱᱩᱭ ᱟᱭᱟᱜ ᱠᱟᱞᱟ ᱛᱮ ᱟᱵᱚ ᱪᱮᱫ ᱞᱮᱠᱟ ᱢᱟᱹᱞᱩᱢ ᱦᱚᱪᱚ ᱫᱟᱲᱮᱭᱟᱵᱚᱱ ᱠᱟᱱᱟ ᱵᱚᱭᱦᱟ ᱠᱚ, ᱧᱮᱞ ᱛᱟᱭ ᱯᱮ ᱱᱩᱭᱟᱜ ᱠᱟᱞᱟ᱾ ᱥᱩᱨᱩᱣᱟᱛ ᱫᱚ ᱮᱦᱚᱵ ᱮᱱᱟ᱾ ᱟᱨᱦᱚᱸ ᱡᱚᱢ ᱠᱮᱫᱟ ᱵᱚᱭᱦᱟ᱾ ᱟᱨ ᱦᱟᱱᱮ ᱟᱨᱦᱚᱸ ᱩᱰᱩᱠ ᱫᱟ᱾ ᱦᱟᱱᱮ ᱟᱨᱦᱚᱸ ᱩᱰᱩᱠ ᱫᱟ, ᱦᱟᱱᱮ ᱟᱨᱦᱚᱸ ᱩᱰᱩᱠ ᱠᱮᱫᱟ ᱵᱚᱭᱦᱟ᱾ ᱟᱹᱰᱤ ᱦᱟᱨᱰ ᱠᱮᱫᱟ ᱵᱚᱭᱦᱟ, ᱦᱟᱱᱮ ᱟᱹᱰᱤ ᱟᱭᱢᱟ ᱫᱚᱢ ᱩᱞᱴᱟᱹ ᱦᱚᱪᱚ ᱠᱮᱫᱟ ᱵᱚᱭᱦᱟ᱾ ᱯᱮ ᱧᱮᱞ ᱫᱟᱲᱮᱭᱟᱜᱼᱟ᱾ ᱜᱳᱞᱯᱩᱨ ᱨᱮ ᱢᱮᱱᱟᱭ ᱠᱟᱫᱮᱭᱟ ᱱᱩᱭ, ᱚᱸᱰᱮ ᱞᱮ ᱧᱟᱯᱟᱢ ᱠᱮᱫᱮᱭᱟ ᱟᱹᱰᱤ ᱢᱩᱥᱠᱤᱞ ᱛᱮ᱾ ᱧᱮᱞ᱾ ᱱᱤᱛᱚᱜ ᱧᱮᱞᱮ, ᱟᱨᱦᱚᱸ ᱧᱮᱞ ᱛᱟᱭ ᱢᱮ ᱦᱟᱱᱮ, ᱦᱟᱱᱮ ᱧᱮᱞ ᱯᱮ, ᱦᱟᱱᱮ ᱵᱚᱭᱦᱟ, ᱦᱟᱱᱮ ᱧᱮᱞ ᱯᱮ, ᱦᱟᱱᱮ ᱧᱮᱞ ᱯᱮ, ᱦᱟᱱᱮ ᱧᱮᱞ ᱯᱮ ᱵᱚᱭᱦᱟ, ᱦᱟᱱᱮ ᱧᱮᱞ ᱛᱟᱵᱚᱱ ᱯᱮ, ᱯᱮ ᱧᱮᱞ ᱫᱟᱲᱮᱭᱟᱜᱼᱟ᱾ ᱱᱩᱭᱟᱜ ᱟᱹᱰᱤ ᱦᱟᱨᱰ ᱠᱟᱞᱟ ᱠᱟᱱᱟ᱾ ᱟᱨᱦᱚᱸ ᱱᱚᱝᱠᱟ ᱜᱮ ᱛᱩᱭᱩ ᱠᱚᱲᱟ ᱚᱯᱷᱤᱥᱤᱭᱟᱞ ᱨᱮ ᱟᱨᱦᱚᱸ ᱱᱚᱝᱠᱟ ᱜᱮ ᱧᱮᱞ ᱦᱚᱪᱚ ᱯᱮᱭᱟ, ᱱᱚᱝᱠᱟ ᱫᱤᱦᱟᱹᱛᱤ ᱠᱟᱞᱟ ᱟᱯᱮ ᱡᱚᱛᱚ ᱠᱚ᱾ ᱦᱮᱸ᱾ ᱟᱹᱰᱤ ᱦᱟᱨᱰ ᱠᱟᱱᱟ, ᱦᱟᱨᱰ ᱠᱟᱱᱟ ᱱᱩᱭ᱾ ᱟᱹᱰᱤ ᱦᱟᱨᱰ ᱠᱟᱱᱟ ᱱᱚᱣᱟ᱾ ᱱᱩᱭᱟᱜ ᱟᱹᱛᱩ ᱚᱲᱟᱜ ᱦᱩᱭᱩᱜ ᱠᱟᱱᱟ ᱠᱟᱹᱣᱰᱤᱭᱟ᱾ ᱠᱟᱹᱣᱰᱤᱭᱟ᱾ ᱧᱩᱛᱩᱢ ᱪᱮᱫ ᱠᱟᱱᱟ? ᱧᱩᱛᱩᱢ? ᱱᱚᱣᱟ ᱠᱚᱨᱮ ᱫᱚᱠᱚ ᱢᱤᱛᱟᱹᱧᱟ ᱚᱡᱚᱭ ᱫᱮᱣᱜᱟᱱ᱾ ᱦᱮᱸ, ᱚᱡᱚᱭ ᱫᱮᱣᱜᱟᱱ᱾ ᱚᱲᱟᱜ ᱥᱮᱫ ᱫᱚᱠᱚ ᱢᱤᱛᱟᱹᱧᱟ ᱨᱟᱢ᱾ ᱨᱟᱢ ᱪᱤᱞᱤ ᱯᱟᱹᱨᱤᱥ? ᱢᱩᱨᱢᱩ᱾ ᱨᱟᱢ ᱢᱩᱨᱢᱩ᱾